ᱯᱟᱹᱣᱨᱟᱹ ᱪᱮᱫ ᱮᱢ ᱦᱟᱛᱟᱣ ᱞᱟᱹᱜᱤᱫ ᱜᱚᱲᱚᱢᱵᱟ? ᱚᱱᱟ ᱪᱚᱥᱢᱟ ᱛᱤᱱᱟᱹᱜ ᱛᱮᱢ ᱦᱟᱛᱟᱣ ᱠᱟᱫᱟ? ᱪᱚᱥᱢᱟ ᱛᱤᱱᱟᱹᱜ ᱛᱮᱢ ᱦᱟᱛᱟᱣ ᱠᱟᱫᱟ? ᱱᱚᱣᱟ ᱫᱚ ᱯᱷᱨᱤ ᱛᱮᱠᱚ ᱮᱢ ᱠᱟᱣᱫᱤᱧᱟ, ᱵᱟᱹᱧ ᱧᱮᱞ ᱧᱟᱢ ᱫᱟ ᱚᱱᱟ ᱤᱭᱟᱹᱛᱮ᱾ ᱟᱪᱪᱷᱟ, ᱚᱠᱚᱭ ᱮᱢ ᱠᱟᱜ ᱢᱮᱭᱟ? ᱢᱳᱫᱤ ᱥᱚᱨᱠᱟᱨ᱾ ᱢᱳᱫᱤ ᱥᱚᱨᱠᱟᱨ? ᱦᱟᱭ ᱜᱟᱛᱮ ᱠᱚ, ᱟᱯᱮ ᱥᱟᱱᱟᱢ ᱠᱚ ᱡᱚᱦᱟᱨ᱾ ᱟᱨ ᱟᱯᱮ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱟᱯᱮ ᱥᱟᱱᱟᱢ ᱠᱚ ᱱᱟᱯᱟᱭ ᱜᱮ ᱢᱮᱱᱟᱜ ᱯᱮᱭᱟ᱾ ᱟᱨ ᱤᱧ ᱫᱚ ᱦᱟᱹᱴᱭᱟᱹᱧ ᱦᱮᱡ ᱟᱠᱟᱱᱟ᱾ ᱥᱚᱵᱽᱡᱤ ᱠᱚ ᱚᱲᱟᱜ ᱨᱮ ᱪᱟᱵᱟ ᱵᱟᱲᱟᱣ ᱠᱟᱱᱟ, ᱟᱫᱚ ᱚᱲᱟᱜ ᱨᱮᱠᱚ ᱢᱮᱛᱟ ᱫᱤᱧᱟ, "ᱫᱩ ᱦᱟᱹᱴᱭᱟᱹ ᱪᱟᱞᱟᱜ ᱛᱟᱵᱚᱱ ᱢᱮ", ᱟᱨ ᱦᱟᱹᱴᱭᱟᱹᱧ ᱦᱮᱡ ᱠᱟᱱᱟ ᱱᱚᱸᱰᱮ᱾ ᱱᱚᱜᱼᱚᱭ ᱱᱚᱛᱮ ᱯᱮ ᱧᱮᱞ ᱫᱟᱲᱮᱭᱟᱜᱼᱟ ᱦᱟᱹᱴᱭᱟᱹ᱾ ᱛᱚ ᱪᱮᱫ ᱠᱚ ᱱᱟᱦᱟᱜ ᱤᱧ ᱦᱟᱛᱟᱣ ᱫᱟ ᱱᱟᱦᱟᱜ, ᱪᱮᱫ ᱠᱚ ᱢᱚᱡᱽ ᱢᱚᱡᱟᱜ ᱥᱚᱵᱽᱡᱤ ᱠᱚ ᱱᱟᱦᱟᱜ ᱤᱧ ᱧᱟᱢ ᱫᱟ, ᱟᱨ ᱦᱩᱭ ᱫᱟᱲᱮᱭᱟᱜ ᱠᱷᱟᱡ ᱫᱚ ᱱᱟᱦᱟᱜ ᱦᱟᱹᱠᱩᱧ ᱤᱫᱤ ᱛᱚᱨᱟ ᱠᱚᱣᱟ᱾ ᱟᱫᱚ ᱱᱚᱸᱰᱮᱧ ᱦᱮᱡ ᱠᱟᱱᱟ, ᱱᱚᱜᱼᱚᱭ ᱦᱟᱹᱴᱭᱟᱹ ᱱᱟᱦᱟᱜ ᱢᱮᱱᱟᱜᱼᱟ, ᱱᱤᱛᱚᱜ ᱚᱱᱛᱮ ᱜᱤᱧ ᱪᱟᱞᱟᱜᱼᱟ᱾ ᱟᱨ ᱟᱫᱚ ᱟᱯᱮ ᱱᱚᱣᱟ ᱪᱮᱱᱮᱞ ᱱᱟᱦᱟᱜ ᱯᱮ ᱱᱟᱣᱟᱭ ᱠᱷᱟᱡ, ᱱᱚᱣᱟ ᱪᱮᱱᱮᱞ ᱱᱟᱦᱟᱜ ᱯᱮ ᱥᱟᱵᱥᱠᱨᱟᱭᱤᱵᱟ, ᱟᱨ ᱵᱷᱤᱰᱤᱭᱳ ᱯᱮ ᱠᱩᱥᱤᱭᱟᱜ ᱠᱷᱟᱡ ᱵᱷᱤᱰᱤᱭᱳ ᱱᱟᱦᱟᱜ ᱯᱮ ᱞᱟᱭᱤᱠᱟ, ᱠᱚᱢᱮᱱᱴ ᱟᱯᱮ, ᱟᱨ ᱦᱩᱭ ᱫᱟᱲᱮᱭᱟᱜ ᱠᱷᱟᱡ ᱜᱟᱛᱮ ᱠᱚᱲᱟ ᱥᱮ ᱜᱟᱛᱮ ᱠᱩᱲᱤ ᱴᱷᱮᱱ ᱯᱮ ᱥᱮᱭᱟᱨᱟ, ᱴᱷᱤᱠ ᱜᱮᱭᱟ? ᱱᱚᱜᱼᱚ ᱱᱚᱛᱮ ᱫᱚᱠᱚ ᱟᱹᱜᱩ ᱵᱟᱲᱟ ᱠᱟᱫᱟ, ᱱᱚᱛᱮ ᱫᱮᱥᱤ ᱥᱚᱵᱽᱡᱤ ᱱᱚᱛᱮ ᱢᱮᱱᱟᱜᱼᱟ, ᱚᱱᱟ ᱠᱚᱨᱮ᱾ ᱱᱚᱣᱟ ᱫᱚ ᱫᱮᱥᱤ ᱥᱚᱵᱽᱡᱤ ᱢᱮᱱᱟᱜᱼᱟ᱾ ᱚᱠᱟ ᱥᱮᱫ ᱚᱱᱟᱧ ᱦᱟᱛᱟᱣ ᱫᱟ ᱦᱟᱸᱜ, ᱧᱮᱞ ᱫᱚ ᱚᱱᱟ ᱠᱚᱨᱮ ᱠᱚᱸᱰᱷᱟ ᱠᱚ ᱢᱮᱱᱟᱜᱼᱟ᱾ ᱡᱚᱛᱚ ᱠᱷᱚᱡ ᱞᱟᱦᱟ, भैया, नाश्ता दीजिए, नाश्ता दीजिए। 15 का दीजिएगा, हाँ। हाँ। मुड़ी कम दिए, मुड़ी और थोड़ा दीजिए। हाँ, दीजिए। बस हो गया। ᱛᱚ ᱱᱚᱜᱼᱚᱭ ᱱᱟᱥᱛᱟ ᱠᱚ ᱮᱢᱟᱣᱟᱫᱤᱧᱟ, ᱱᱤᱛᱚᱜ ᱱᱟᱥᱛᱟ ᱡᱚᱢ ᱦᱩᱭᱩᱜᱼᱟ᱾ ᱤᱥᱠᱮ ᱵᱟᱫ ᱱᱟᱥᱛᱟ ᱛᱟᱭᱱᱚᱢ ᱵᱟᱫ ᱥᱚᱣᱫᱟ ᱯᱟᱹᱛᱤ ᱦᱩᱭᱩᱜᱼᱟ᱾ ᱫᱟᱠᱟ ᱮᱱᱟᱱ ᱦᱚᱸ ᱵᱟᱹᱧ ᱡᱚᱢ ᱠᱟᱫ ᱛᱟᱦᱮᱱᱟ, ᱚᱱᱟ ᱤᱭᱟᱹᱛᱮ ᱱᱟᱥᱛᱟ ᱞᱟᱦᱟᱜ ᱠᱟᱹᱱᱟᱹᱧ᱾ ᱟᱨ ᱱᱟᱥᱛᱟ ᱡᱚᱢ ᱵᱟᱲᱟ ᱠᱟᱛᱮᱫ ᱜᱮ ᱱᱟᱦᱟᱜ ᱥᱚᱵᱽᱡᱤ ᱠᱚ ᱦᱟᱛᱟᱣ ᱦᱩᱭᱩᱜᱼᱟ, ᱡᱤᱞ ᱠᱚ ᱪᱮᱫ ᱠᱚ ᱱᱟᱦᱟᱜ ᱧᱮᱞᱮᱫ ᱠᱟᱱ ᱜᱮᱭᱟ, ᱪᱮᱫ ᱠᱚ ᱥᱟᱥᱛᱟ ᱢᱟᱥᱛᱟ ᱧᱟᱢᱚᱜ ᱠᱟᱱᱟ᱾ ᱱᱚᱜᱼᱚᱭ ᱱᱚᱸᱰᱮ ᱛᱤᱧ ᱵᱟᱨᱭᱟ ᱪᱚᱯ ᱟᱨ ᱢᱤᱨᱪᱟᱭ ᱢᱮᱱᱟᱜᱼᱟ ᱢᱤᱫᱴᱮᱡ, ᱟᱨ ᱪᱟᱱᱟ ᱨᱮᱭᱟᱜ ᱜᱷᱩᱜᱽᱱᱤ ᱢᱮᱱᱟᱜᱼᱟ, ᱩᱥᱠᱮ ᱵᱟᱫ ᱢᱩᱲᱤ ᱠᱚ ᱢᱮᱱᱟᱜᱼᱟ᱾ ᱧᱮᱞ ᱫᱟᱹᱧ ᱱᱟᱦᱟᱜ ᱛᱤᱱᱟᱹᱜ ᱥᱤᱵᱤᱞ ᱠᱟᱱᱟ᱾ ᱟᱨ ᱡᱚᱢ ᱛᱟᱭᱱᱚᱢ ᱜᱮ ᱤᱧ ᱞᱟᱹᱭ ᱟᱯᱮᱭᱟ ᱥᱤᱵᱤᱞᱟ ᱥᱮ ᱵᱟᱝ ᱥᱤᱵᱤᱞᱟ᱾ ᱛᱚ ᱱᱚᱜᱼᱚᱭ ᱱᱚᱸᱰᱮ ᱱᱟᱥᱛᱟ ᱦᱮᱡ ᱴᱷᱤᱠ ᱠᱟᱱᱟ ᱤᱧᱟᱹᱜ ᱛᱤᱨᱮ, ᱟᱨ ᱱᱤᱛ ᱫᱚ ᱡᱚᱢ ᱥᱩᱨᱩ ᱦᱩᱭᱩᱜᱼᱟ, ᱪᱮᱫᱟᱜ ᱛᱮ ᱱᱤᱛᱚᱜ ᱴᱟᱭᱤᱢ ᱦᱚᱸ ᱟᱹᱰᱤ ᱠᱚᱢ ᱜᱮ ᱢᱮᱱᱟᱜᱼᱟ᱾ ᱚᱱᱟ ᱤᱭᱟᱹᱛᱮ ᱩᱥᱟᱹᱨᱟᱧ ᱡᱚᱢ ᱠᱟᱛᱮ ᱩᱥᱟᱹᱨᱟ ᱥᱚᱭᱫᱟ ᱵᱟᱲᱟ ᱠᱟᱛᱮ ᱩᱥᱟᱹᱨᱟ ᱚᱲᱟᱜ ᱠᱚ ᱪᱟᱞᱟᱜ ᱦᱩᱭᱩᱜᱼᱟ᱾ ᱪᱚᱞᱚ ᱟᱪᱪᱷᱟ ᱴᱷᱤᱠ ᱜᱮᱭᱟ, ᱟᱯᱮ ᱱᱚᱣᱟ ᱵᱷᱤᱰᱤᱭᱳ ᱨᱮ ᱠᱚᱱᱴᱤᱱᱤᱭᱩ ᱦᱟᱸᱜ ᱛᱟᱦᱮᱱ ᱯᱮ᱾ ᱤᱥᱠᱮ ᱵᱟᱫ ᱡᱚᱢ ᱠᱟᱛᱮ ᱱᱟᱜ ᱤᱧ ᱞᱟᱹᱭ ᱟᱯᱮᱭᱟ ᱪᱮᱫ ᱞᱮᱠᱟ ᱥᱤᱵᱤᱞ ᱠᱟᱱᱟ ᱥᱮ ᱵᱟᱝ ᱥᱤᱵᱤᱞ ᱠᱟᱱᱟ᱾ ᱱᱚᱜᱼᱚᱭ ᱯᱮ ᱧᱮᱞ ᱫᱟᱲᱮᱭᱟᱜᱼᱟ, ᱱᱚᱜᱼᱚ ᱱᱚᱝᱠᱟ ᱢᱮᱱᱟᱜᱼᱟ, ᱴᱷᱤᱠ ᱜᱮᱭᱟ᱾ ᱛᱚ ᱪᱚᱞᱚ ᱛᱚᱵᱮ ᱱᱟᱦᱟᱜ ᱵᱚᱱ ᱧᱟᱯᱟᱢᱚᱜᱼᱟ ᱚᱱᱟ ᱡᱚᱢ ᱛᱟᱭᱱᱚᱢ᱾ ᱛᱚ ᱜᱟᱛᱮ ᱠᱚ, ᱱᱟᱥᱛᱟ ᱠᱚ ᱡᱚᱢ ᱵᱟᱲᱟ ᱦᱩᱭᱱᱟ, ᱟᱨ ᱱᱟᱥᱛᱟ ᱫᱚ ᱤᱱᱟᱹᱜ ᱢᱚᱡᱽ ᱫᱚ ᱵᱟᱝ ᱛᱟᱦᱮᱸ ᱠᱟᱱᱟ, ᱵᱟᱥᱠᱮ ᱵᱟᱥᱠᱮᱭᱟᱜ ᱛᱟᱦᱮᱸ ᱠᱟᱱᱟ ᱛᱷᱚᱲᱟ᱾ ᱱᱚᱸᱰᱮ ᱫᱚ ᱤᱱᱟᱹᱜ ᱯᱷᱨᱮᱥ ᱫᱚ ᱵᱟᱝ ᱛᱟᱦᱮᱱᱟ, ᱧᱟᱢᱚᱜᱼᱟ ᱡᱚᱛᱚᱣᱟᱜ ᱫᱚ, ᱠᱷᱟᱹᱞᱤ ᱪᱚᱯ ᱛᱟᱦᱮᱸ ᱠᱟᱱᱟ ᱯᱷᱨᱮᱥᱟᱜ, ᱵᱚᱞᱮ ᱞᱚᱞᱚᱣᱟᱜ, ᱟᱨ ᱯᱮᱸᱭᱟᱡᱤ ᱛᱟᱦᱮᱸ ᱠᱟᱱᱟ, ᱟᱨ ᱵᱟᱹᱠᱤ ᱫᱚ ᱡᱚᱛᱚ ᱜᱮ ᱨᱮᱭᱟᱲ ᱨᱮᱭᱟᱲ ᱛᱟᱦᱮᱸ ᱠᱟᱱᱟ᱾ ᱟᱫᱚ ᱤᱱᱟᱹᱜ ᱢᱚᱡᱽ ᱫᱚ ᱵᱟᱝ ᱟᱹᱭᱠᱟᱹᱣ ᱞᱮᱱᱟ᱾ ᱟᱫᱚ ᱦᱟᱢᱮᱥᱟ ᱤᱧ ᱫᱚ ᱱᱚᱸᱰᱮ ᱜᱮ ᱱᱟᱥᱛᱟ ᱵᱟᱲᱟᱜ ᱛᱮ, ᱱᱚᱸᱰᱮ ᱜᱮ ᱛᱷᱚᱲᱟ ᱡᱟᱱ ᱯᱚᱨᱤᱪᱚᱭ ᱦᱩᱭ ᱠᱟᱱᱟ, ᱱᱚᱸᱰᱮ ᱜᱮ ᱱᱟᱥᱛᱟᱭᱮᱱᱟ᱾ ᱟᱨ ᱱᱤᱛ ᱫᱚ ᱥᱚᱣᱫᱟ ᱥᱮᱫ ᱦᱟᱸᱜ ᱪᱟᱞᱟᱜ ᱦᱩᱭᱩᱜᱼᱟ᱾ ᱥᱚᱣᱫᱟ ᱫᱚ ᱮᱥᱮ ᱱᱚᱜᱼᱚ ᱱᱚᱣᱟ ᱫᱚᱧ ᱦᱟᱛᱟᱣ ᱴᱷᱤᱠ ᱠᱮᱫᱟ, ᱱᱚᱣᱟ ᱫᱟᱹᱛᱟᱹᱱᱤ ᱫᱚᱧ ᱦᱟᱛᱟᱣ ᱴᱷᱤᱠ ᱠᱮᱫᱟ ᱱᱤᱛᱚᱜ᱾ ᱟᱨ ᱱᱤᱛᱚᱜ ᱥᱚᱣᱫᱟ ᱜᱮ ᱱᱟᱜ ᱦᱟᱛᱟᱣᱟ ᱱᱟᱦᱟᱜ, ᱥᱚᱣᱫᱟ ᱵᱟᱹᱠᱤ ᱢᱮᱱᱟᱜᱼᱟ᱾ ᱩᱥᱠᱮ ᱵᱟᱫ ᱚᱲᱟᱜ ᱥᱮᱫ ᱜᱮ ᱱᱟᱦᱟᱜ ᱢᱚᱦᱰᱟ ᱦᱩᱭᱩᱜᱼᱟ᱾ ᱟᱫᱚᱧ ᱧᱮᱞ ᱦᱚᱪᱚ ᱵᱚᱱᱟ ᱱᱟᱦᱟᱜ ᱪᱮᱫ ᱠᱚᱧ ᱥᱚᱣᱫᱟ ᱠᱟᱫᱟ᱾ ᱟᱨ ᱪᱚᱞᱚ ᱛᱚᱵᱮ ᱱᱟᱦᱟᱜ ᱵᱟᱱᱟᱣ ᱛᱟᱦᱮᱱ ᱯᱮ᱾ ᱱᱚᱣᱟ ᱫᱟᱹᱛᱟᱹᱱᱤᱧ ᱦᱟᱛᱟᱣ ᱠᱟᱫᱟ ᱱᱟᱦᱟᱜ᱾ ᱱᱚᱣᱟ ᱫᱟᱹᱛᱟᱹᱱᱤ ᱫᱚ ᱠᱩᱨᱩᱡ ᱫᱟᱹᱛᱟᱹᱱᱤ ᱠᱟᱱᱟ᱾ ᱟᱫᱚ ᱱᱚᱣᱟ ᱫᱚ ᱟᱹᱰᱤ ᱢᱚᱡᱽ ᱜᱮ ᱵᱚᱞᱮ ᱟᱹᱭᱠᱟᱹᱜᱼᱟ, ᱠᱟᱴᱟ ᱠᱚ ᱟᱹᱰᱤ ᱢᱚᱡᱽ ᱜᱮ ᱥᱟᱯᱷᱟᱜᱼᱟ᱾ ᱠᱩᱨᱩᱡ ᱫᱟᱹᱛᱟᱹᱱᱤ ᱠᱟᱱᱟ, ᱚᱱᱟ ᱤᱭᱟᱹᱛᱮ ᱱᱚᱣᱟ ᱦᱟᱛᱟᱣ ᱠᱟᱫᱟ᱾ ᱟᱨ ᱱᱚᱣᱟ ᱫᱚ ᱢᱤᱫᱴᱮᱡ ᱨᱮ 5 ᱴᱟᱠᱟ, ᱵᱟᱨᱭᱟ ᱨᱮ 10 ᱴᱟᱠᱟ ᱧᱟᱢ ᱠᱟᱫᱟ᱾ ᱱᱚᱣᱟ ᱯᱮ ᱧᱮᱞ ᱫᱟᱲᱮᱭᱟᱜᱼᱟ᱾ ᱛᱚ ᱟᱹᱰᱤ ᱰᱷᱮᱨ ᱫᱚ ᱵᱟᱹᱧ ᱤᱫᱤᱭᱟ ᱱᱚᱣᱟ ᱤᱭᱟᱹᱛᱮ, ᱟᱹᱰᱤ ᱰᱷᱮᱨ ᱤᱫᱤ ᱞᱮᱠᱷᱟᱡ ᱱᱚᱣᱟ ᱠᱚ ᱪᱤᱠᱟᱹᱜᱼᱟ, ᱚᱱᱟ ᱵᱚᱞᱮ ᱨᱚᱦᱚᱲ ᱩᱛᱟᱹᱨᱚᱜᱼᱟ, ᱚᱱᱟᱛᱮ ᱠᱚᱢ ᱠᱚᱢ ᱜᱤᱧ ᱤᱫᱤᱭᱮᱫᱟ᱾ ᱫᱟᱹᱞᱤᱭᱟᱧ ᱦᱟᱛᱟᱣ ᱠᱮᱫᱟ, ᱱᱚᱜᱼᱚᱭ ᱱᱚᱣᱟ ᱫᱟᱹᱞᱤᱭᱟ᱾ ᱟᱫᱚ ᱱᱚᱣᱟ ᱫᱟᱹᱞᱤᱭᱟ ᱫᱚ ᱢᱮᱱᱟᱜᱼᱟ 500 ᱜᱨᱟᱢ, ᱟᱨ ᱫᱟᱢ ᱫᱚ ᱠᱟᱱᱟ 40 ᱴᱟᱠᱟ ᱠᱚ ᱚᱞ ᱠᱟᱫᱟ MRP ᱫᱚ, ᱟᱫᱚ 40 ᱴᱟᱠᱟ ᱯᱚᱭᱥᱟ ᱦᱟᱛᱟᱣᱟ᱾ ᱟᱫᱚ ᱱᱚᱜᱼᱚᱭ ᱱᱚᱣᱟ ᱤᱫᱤ ᱛᱚᱨᱟᱭᱮᱫᱟ ᱢᱤᱫᱴᱮᱡ, ᱱᱚᱣᱟ ᱡᱚᱢ ᱵᱟᱲᱟ ᱞᱮᱠᱷᱟᱡ ᱟᱹᱰᱤ ᱛᱟᱠᱟᱛ ᱵᱩᱡᱷᱟᱹᱜᱼᱟ᱾ ᱟᱨ 500 ᱜᱨᱟᱢ ᱢᱮᱱᱟᱜᱼᱟ, ᱟᱫᱷᱟ ᱠᱮᱡᱤ ᱢᱮᱱᱟᱜᱼᱟ᱾ ᱛᱚ ᱜᱟᱛᱮ ᱠᱚ, ᱱᱟᱥᱛᱟ ᱵᱟᱲᱟ ᱠᱟᱛᱮ ᱱᱤᱛ ᱫᱚ ᱥᱚᱣᱫᱟ ᱦᱚᱸᱧ ᱥᱟᱹᱛ ᱠᱮᱫᱟ, ᱟᱫᱚ ᱱᱤᱛᱚᱜ ᱚᱲᱟᱜ ᱥᱮᱫ ᱜᱮ ᱢᱚᱦᱰᱟᱜᱼᱟ᱾ ᱟᱨ ᱱᱚᱜᱼᱚ ᱱᱚᱣᱟ ᱠᱚᱧ ᱦᱟᱛᱟᱣ ᱠᱮᱫᱟ, ᱱᱚᱜᱼᱚᱭ ᱢᱩᱞᱟᱹ ᱢᱮᱱᱟᱜᱼᱟ ᱟᱨ ᱞᱟᱹᱥᱩᱱ ᱢᱮᱱᱟᱜᱼᱟ ᱟᱨ ᱦᱟᱹᱠᱩ ᱢᱮᱱᱟᱜ ᱠᱚᱣᱟ, ᱜᱟᱰᱟ ᱦᱟᱹᱠᱩ, ᱛᱷᱚᱲᱟ ᱠᱟᱹᱴᱤᱡ ᱯᱟᱨᱟ ᱜᱮᱭᱟ ᱠᱚ᱾ ᱟᱫᱚ ᱚᱸᱰᱮ ᱚᱠᱟ ᱴᱷᱮᱡ ᱜᱟᱰᱟ ᱦᱟᱹᱠᱩᱧ ᱦᱟᱛᱟᱣ ᱠᱮᱫ ᱠᱚᱣᱟ, ᱚᱸᱰᱮ ᱫᱚ ᱟᱹᱰᱤ ᱵᱷᱤᱲ ᱵᱷᱟᱲ ᱛᱟᱦᱮᱸ ᱠᱟᱱᱟ, ᱴᱷᱤᱠ ᱜᱮᱭᱟ᱾ ᱟᱫᱚ ᱚᱱᱟ ᱤᱭᱟᱹᱛᱮ ᱵᱟᱹᱧ ᱩᱫᱩᱜ ᱫᱟᱲᱮᱭᱟᱜ ᱯᱮᱭᱟ ᱵᱚᱞᱮ ᱪᱮᱫ ᱞᱮᱠᱟᱱ ᱠᱚ ᱜᱟᱰᱟ ᱦᱟᱹᱠᱩᱧ ᱦᱟᱛᱟᱣ ᱠᱮᱫ ᱠᱚᱣᱟ᱾ ᱟᱨ ᱥᱚᱣᱫᱟ ᱫᱚ ᱢᱤᱫ ᱡᱷᱚᱞᱟ ᱦᱩᱭᱮᱱ ᱛᱤᱧᱟᱹ᱾ ᱟᱫᱚ ᱚᱲᱟᱜ ᱨᱮᱦᱚᱸ ᱠᱚ ᱯᱷᱳᱱᱟᱹᱧ ᱠᱟᱱᱟ, ᱢᱤᱛᱟᱹᱧ ᱠᱟᱱᱟ ᱠᱚ ᱩᱥᱟᱹᱨᱟ ᱵᱚᱞᱮ ᱦᱤᱡᱩᱜ ᱢᱮ᱾ ᱟᱫᱚ ᱚᱱᱟ ᱤᱭᱟᱹᱛᱮ ᱩᱥᱟᱹᱨᱟᱧ ᱥᱚᱣᱫᱟ ᱵᱟᱲᱟ ᱜᱚᱫ ᱠᱮᱫᱟ᱾ ᱚᱱᱟ ᱤᱭᱟᱹᱛᱮ ᱟᱯᱮ ᱦᱚᱸ ᱛᱷᱚᱲᱟ ᱵᱟᱹᱧ ᱩᱫᱩᱜ ᱫᱟᱲᱮᱭᱟᱜ ᱯᱮᱭᱟ, ᱟᱫᱚᱧ ᱞᱟᱹᱭ ᱟᱯᱮ ᱠᱟᱱᱟ ᱵᱚᱞᱮ ᱱᱚᱜᱼᱚᱭ᱾ ᱟᱨ ᱪᱮᱫ, ᱛᱚ ᱱᱤᱛ ᱫᱚ ᱚᱲᱟᱜ ᱥᱮᱫ ᱜᱮᱵᱚᱱ ᱢᱚᱦᱰᱟᱜᱼᱟ, ᱴᱷᱤᱠ ᱜᱮᱭᱟ᱾ ᱪᱮᱫᱟᱜ ᱛᱮ ᱱᱤᱛᱚᱜ ᱱᱮᱛᱟᱨ ᱢᱟ ᱵᱚᱱ ᱵᱟᱲᱟᱭ ᱜᱮᱭᱟ ᱟᱹᱰᱤ ᱠᱟᱡᱟᱠ ᱨᱟᱵᱟᱝᱟ, ᱟᱫᱚ ᱚᱱᱟ ᱤᱭᱟᱹᱛᱮ ᱡᱟᱹᱥᱛᱤ ᱥᱳᱭᱮᱴᱟᱨ ᱠᱚᱦᱚᱸ ᱵᱟᱹᱧ ᱦᱚᱨᱚᱜ ᱠᱟᱫᱟ, ᱡᱮᱠᱮᱴ ᱠᱚᱦᱚᱸ ᱵᱟᱹᱧ ᱦᱚᱨᱚᱜ ᱠᱟᱫᱟ, ᱤᱭᱟᱹᱛᱮ ᱩᱥᱟᱹᱨᱟ ᱢᱚᱦᱰᱟ ᱦᱩᱭᱩᱜᱼᱟ᱾ ᱟᱨ ᱛᱚᱵᱮ ᱱᱟᱦᱟᱜ ᱚᱲᱟᱜ ᱥᱮᱫ ᱜᱮᱵᱚᱱ ᱧᱟᱯᱟᱢᱚᱜᱼᱟ, ᱴᱷᱤᱠ ᱜᱮᱭᱟ᱾ ᱟᱨ ᱱᱚᱣᱟ ᱪᱮᱱᱮᱞ ᱨᱮ ᱱᱟᱦᱟᱜ ᱯᱮ ᱱᱟᱣᱟ ᱠᱷᱟᱡ ᱪᱮᱱᱮᱞ ᱱᱟᱦᱟᱜ ᱥᱟᱵᱥᱠᱨᱟᱭᱤᱵ ᱯᱮ, ᱵᱷᱤᱰᱤᱭᱳ ᱯᱮ ᱠᱩᱥᱤᱭᱟᱜ ᱠᱷᱟᱡ ᱵᱷᱤᱰᱤᱭᱳ ᱞᱟᱭᱤᱠ ᱯᱮ᱾ ᱟᱨ ᱪᱚᱞᱚ ᱛᱚᱵᱮ, ᱢᱟ ᱛᱮᱦᱮᱧ ᱦᱟᱹᱵᱤᱡ ᱫᱚ ᱱᱤᱝᱠᱟ ᱜᱮ, ᱢᱟ ᱥᱟᱱᱟᱢ ᱠᱚ ᱡᱚᱦᱟᱨ᱾ ᱟᱨ ᱱᱚᱜᱼᱚᱭ ᱜᱟᱛᱮ ᱠᱚ, ᱱᱚᱰᱮ ᱦᱟᱹᱴᱭᱟᱹ ᱨᱮ ᱢᱤᱱᱟᱹᱧᱟ, ᱟᱨ ᱦᱟᱹᱴᱭᱟᱹ ᱨᱮ ᱥᱚᱭᱫᱟ ᱤᱧ ᱦᱮᱡ ᱠᱟᱱᱟ, ᱛᱷᱚᱲᱟ ᱦᱚᱲᱮᱡ ᱦᱟᱛᱟᱣ ᱠᱚ ᱠᱩᱞ ᱠᱟᱫᱤᱧᱟ᱾ ᱟᱨ ᱱᱚᱣᱟ ᱦᱟᱹᱴᱭᱟᱹ ᱫᱚ ᱞᱤᱴᱤ ᱯᱟᱲᱟ ᱨᱮᱭᱟᱜ ᱠᱟᱱᱟ, ᱟᱫᱚ ᱱᱚᱰᱮᱧ ᱦᱮᱡ ᱠᱟᱱᱟ, ᱚᱱᱟ ᱠᱚᱨᱮ ᱯᱮ ᱧᱮᱞ ᱫᱟᱲᱮᱭᱟᱜᱼᱟ᱾ ᱟᱨ ᱱᱤᱛ ᱫᱚ ᱱᱚᱰᱮ ᱤᱧ ᱢᱤᱱᱟᱹᱧᱟ, ᱱᱚᱰᱮ ᱱᱟᱥᱛᱟ ᱫᱚᱠᱟᱱ ᱨᱤᱧ ᱫᱩᱲᱩᱵ ᱠᱟᱱᱟ, ᱚᱱᱛᱮ ᱨᱮ ᱱᱟᱥᱛᱟ ᱠᱚ ᱮᱢᱟ ᱠᱚ ᱠᱟᱱᱟ᱾ ᱟᱨ ᱥᱟᱣᱫᱟ ᱫᱚ ᱥᱟᱣᱫᱟ ᱥᱟᱹᱛ ᱦᱩᱭ ᱠᱟᱱᱟ, ᱡᱚᱛᱚᱣᱟᱜ ᱜᱮ, ᱡᱚᱛᱚᱣᱟᱜ ᱥᱟᱣᱫᱟ ᱥᱟᱹᱛ ᱦᱩᱭ ᱠᱟᱱᱟ᱾ ᱟᱨ ᱚᱱᱟ ᱦᱚᱲᱮᱡ ᱵᱚᱞᱮᱧ ᱦᱟᱛᱟᱣ ᱞᱟᱹᱜᱤᱫ, ᱴᱷᱤᱠ ᱜᱮᱭᱟ, ᱟᱫᱚ ᱩᱱᱤ ᱦᱚᱲᱮᱡ ᱢᱟᱹᱞᱤᱠ ᱚᱠᱟ ᱥᱮᱫ ᱪᱚᱭ ᱪᱟᱞᱟᱣ ᱠᱟᱱᱟ, ᱱᱚᱰᱮ ᱦᱚᱲᱮᱡ ᱫᱚ ᱢᱮᱱᱟᱜ ᱛᱟᱭ ᱠᱟᱱᱟ ᱚᱱᱛᱮ, ᱟᱨ ᱦᱚᱲᱮᱡ ᱢᱟᱹᱞᱤᱠ ᱵᱟᱹᱱᱩᱭᱟ, ᱟᱫᱚ ᱩᱱᱤᱧ ᱣᱮᱴ ᱠᱟᱫᱮᱭᱟ ᱛᱤᱨᱮ ᱦᱤᱡᱩᱜ ᱠᱟᱱᱟ᱾ ᱟᱨ ᱦᱚᱲᱮᱡ ᱢᱤᱫ ᱯᱟᱹᱭ, ᱮᱱᱟᱱ ᱨᱮ ᱢᱤᱫ ᱯᱟᱹᱭ ᱫᱚᱧ ᱦᱟᱛᱟᱣ ᱠᱟᱫᱟ, ᱟᱫᱚ ᱵᱚᱞᱮ ᱢᱚᱡᱽ ᱜᱮᱛᱟᱭᱟ, ᱱᱟᱣᱟ ᱦᱚᱲᱮᱡ ᱠᱟᱱᱛᱮ ᱟᱨ ᱢᱤᱫ ᱯᱟᱹᱭ ᱦᱟᱛᱟᱣ ᱤᱧ ᱢᱮᱱᱫᱟ, ᱟᱫᱚ ᱚᱠᱚᱭᱴᱟᱜ ᱦᱚᱲᱮᱡ ᱟᱹᱜᱩ ᱠᱟᱫᱟ ᱩᱱᱤ ᱵᱟᱹᱱᱩᱭᱟ, ᱚᱠᱟ ᱥᱮᱫ ᱪᱟᱞᱟᱣ ᱠᱟᱱᱟ, ᱛᱤᱨᱮ ᱱᱟᱦᱟᱜ ᱦᱤᱡᱩᱜᱼᱟ ᱧᱮᱞᱮ ᱠᱟᱹᱱᱟᱹᱧ᱾ ᱩᱱᱤ ᱦᱮᱡ ᱞᱮᱱᱠᱷᱟᱡ ᱜᱮ ᱱᱟᱦᱟᱜ ᱦᱟᱛᱟᱣ ᱠᱟᱛᱮ ᱤᱧ ᱪᱟᱞᱟᱜᱼᱟ᱾ ᱯᱩᱨᱟᱹ ᱪᱮᱫ ᱮᱢ ᱦᱟᱛᱟᱣ ᱞᱟᱹᱜᱤᱫ ᱜᱚᱲᱚᱢᱵᱟ? ᱚᱱᱟ ᱪᱚᱥᱢᱟ ᱛᱤᱱᱟᱹᱜ ᱛᱮᱢ ᱦᱟᱛᱟᱣ ᱠᱟᱫᱟ? ᱪᱚᱥᱢᱟ, ᱪᱚᱥᱢᱟ ᱛᱤᱱᱟᱹᱜ ᱛᱮᱢ ᱦᱟᱛᱟᱣ ᱠᱟᱫᱟ? ᱱᱚᱣᱟ ᱫᱚ ᱯᱷᱨᱤ ᱛᱮᱠᱚ ᱮᱢ ᱠᱟᱣᱫᱤᱧᱟ, ᱵᱟᱹᱧ ᱧᱮᱞ ᱧᱟᱢ ᱫᱟ ᱚᱱᱟ ᱤᱭᱟᱹᱛᱮ᱾ ᱟᱪᱪᱷᱟ, ᱚᱠᱚᱭ ᱮᱢ ᱠᱟᱜ ᱢᱮᱭᱟ? ᱢᱳᱫᱤ ᱥᱚᱨᱠᱟᱨ᱾ ᱢᱳᱫᱤ ᱥᱚᱨᱠᱟᱨ? ᱚ, ᱢᱳᱫᱤ ᱥᱚᱨᱠᱟᱨ ᱮᱢ ᱠᱟᱜ ᱢᱮᱭᱟ, ᱦᱟᱸ? ᱛᱤᱥ ᱨᱮ ᱮᱢ ᱠᱟᱜ ᱢᱮᱭᱟ? ᱟᱫᱚ ᱱᱤᱛᱚᱜ ᱧᱮᱧᱮᱞ ᱠᱟᱱ ᱜᱮᱭᱟ ᱱᱚᱣᱟ ᱪᱚᱥᱢᱟ ᱦᱚᱨᱚᱜ ᱠᱟᱛᱮ? ᱧᱮᱞ ᱧᱟᱢᱮᱫ ᱠᱟᱱ ᱜᱮᱭᱟᱢ? ᱴᱷᱤᱠ ᱜᱮᱭᱟ᱾ ᱦᱮᱸ? ᱩᱨᱜᱟᱹᱱ ᱠᱟᱫᱤᱧ ᱤᱧ ᱛᱮᱜᱮ ᱡᱟᱦᱟᱸ ᱞᱮᱠᱟᱧ ᱞᱟᱢᱚᱴ ᱵᱟᱲᱟᱭᱟ᱾ ᱞᱟᱢᱚᱴ ᱵᱟᱲᱟᱭᱮᱫ ᱠᱚᱣᱟᱢ? ᱚᱠᱟᱨᱮᱱ ᱠᱟᱱᱟᱢ? ᱚᱲᱟᱜ ᱚᱠᱟ ᱨᱮ ᱛᱟᱢ? ᱟᱥᱚᱞ ᱢᱩᱞ ᱚᱲᱟᱜ ᱫᱚ ᱚᱱᱟ ᱜᱮ ᱫᱟᱞᱫᱟᱹᱞᱤ᱾ ᱫᱟᱞᱫᱟᱹᱞᱤ? ᱦᱮᱸ, ᱟᱫᱚ ᱱᱚᱛᱮ ᱨᱮ ᱛᱟᱦᱮᱱ ᱠᱟᱱᱟ ᱤᱧᱨᱮᱱ ᱠᱩᱲᱤ᱾ ᱚ᱾ ᱟᱫᱚ ᱧᱮᱞ ᱫᱚ ᱵᱚᱞᱮ ᱥᱟᱹᱨᱤᱱᱟᱜ ᱜᱮ ᱵᱟᱢ ᱧᱮᱧᱮᱞᱟ, ᱦᱟᱝ? ᱢᱮᱫ ᱵᱚᱞᱮ ᱠᱚᱢᱡᱳᱨᱤ ᱜᱮ ᱛᱟᱢᱟ? ᱢᱮᱫ ᱫᱚ ᱱᱮᱥ ᱠᱷᱚᱡ ᱜᱮ ᱵᱟᱹᱧ ᱧᱮᱞ᱾ ᱵᱟᱢ ᱧᱮᱞ ᱠᱟᱱᱟ, ᱦᱟᱝ? ᱚ, ᱟᱫᱚ ᱪᱮᱫᱟᱜ ᱵᱟᱢ ᱨᱟᱱ ᱦᱚᱪᱚᱜ ᱠᱟᱱᱟ? ᱟᱫᱚ ᱱᱮᱥ ᱨᱟᱱ ᱦᱚᱪᱚ ᱮᱱᱟ᱾ ᱚᱸᱰᱮ ᱠᱷᱚᱡ ᱚᱪᱚᱜ ᱮᱱ ᱠᱷᱟᱱ᱾ ᱚᱠᱟ ᱠᱷᱚᱡ? ᱟᱯᱱᱟᱨ ᱟᱛᱳ ᱠᱷᱚᱱ᱾ ᱟᱪᱪᱷᱟ, ᱟᱪᱪᱷᱟ᱾ ᱟᱨ ᱱᱚᱰᱮ ᱪᱮᱫ ᱟᱫᱚᱢ ᱠᱟᱹᱢᱤ ᱵᱟᱲᱟᱭᱮᱫᱟ? ᱱᱚᱰᱮ ᱫᱚ ᱤᱧ ᱫᱚ ᱢᱮᱲᱦᱮᱫ ᱠᱟᱹᱢᱤ ᱵᱟᱲᱟᱭ ᱠᱟᱱᱟ᱾ ᱪᱮᱫ? ᱢᱮᱲᱦᱮᱫ ᱠᱟᱹᱢᱤ᱾ ᱚ᱾ ᱚᱲᱟᱜ ᱨᱮᱜᱮ ᱥᱟᱞᱤᱧ ᱵᱟᱹᱭᱥᱟᱹᱣ ᱠᱟᱜᱼᱟ᱾ ᱟᱪᱪᱷᱟ, ᱟᱪᱪᱷᱟ, ᱟᱪᱪᱷᱟ᱾ ᱚ, ᱴᱷᱤᱠ ᱜᱮᱭᱟ, ᱴᱷᱤᱠ ᱜᱮᱭᱟ᱾ ᱟᱨ ᱱᱚᱝᱠᱟ ᱠᱟᱹᱢᱤ ᱫᱚᱧ ᱫᱟᱲᱮᱭᱟᱜ ᱠᱟᱱ ᱜᱮᱭᱟ᱾ ᱦᱮᱸ᱾ ᱫᱟᱛᱨᱚᱢ ᱦᱚᱸ ᱵᱟᱹᱧ ᱫᱟᱲᱮᱭᱟᱜ ᱠᱟᱱᱟ ᱵᱮᱥ᱾ ᱴᱷᱤᱠ, ᱴᱷᱤᱠ᱾ ᱴᱷᱤᱠ ᱜᱮᱭᱟ᱾ ᱛᱚ ᱜᱟᱛᱮ ᱠᱚ, ᱱᱚᱸᱰᱮᱧ ᱦᱮᱡ ᱟᱠᱟᱱᱟ ᱟᱨ ᱱᱚᱸᱰᱮ ᱦᱚᱲᱮᱡ ᱫᱚ ᱱᱚᱸᱰᱮ ᱢᱮᱱᱟᱜᱼᱟ, ᱚᱱᱟ ᱵᱚᱨᱟ ᱨᱮᱯᱮ ᱧᱮᱞ ᱮᱫᱟ, ᱥᱟᱥᱟᱝ ᱵᱚᱨᱟ ᱨᱮ᱾ ᱟᱫᱚ ᱱᱚᱣᱟ ᱦᱚᱲᱮᱡ ᱜᱮ ᱮᱱᱟᱱᱚᱜ ᱞᱤᱧ ᱦᱟᱛᱟᱣ ᱞᱮᱫᱟ, ᱴᱷᱤᱠ ᱜᱮᱭᱟ, ᱮᱱᱟᱱᱚᱜ ᱤᱧ ᱦᱟᱛᱟᱣ ᱠᱮᱫᱟ᱾ ᱟᱫᱚ ᱛᱷᱚᱲᱟ ᱢᱚᱡᱽ ᱧᱚᱜ ᱜᱮᱭᱟ ᱱᱟᱣᱟ ᱦᱚᱲᱮᱡ ᱠᱟᱱᱛᱮ ᱵᱚᱞᱮ, ᱟᱨ ᱢᱤᱫ ᱯᱮ ᱦᱟᱛᱟᱣ ᱤᱧ ᱢᱮᱱᱫᱟ᱾ ᱟᱫᱚ ᱩᱱᱤ ᱦᱚᱲᱮᱡ ᱵᱟᱞᱟ ᱜᱮ ᱵᱚᱱᱮ ᱛᱤᱨᱮ ᱱᱟᱦᱟᱜ ᱦᱤᱡᱩᱜ ᱠᱟᱱᱟ᱾ ᱚᱱᱟ ᱠᱚᱨᱮ ᱱᱚᱜᱼᱚ ᱱᱚᱝᱠᱟ ᱢᱮᱱᱟᱜᱼᱟ᱾ ᱟᱨ ᱱᱚᱜᱼᱚ ᱱᱟ ᱨᱳᱰ ᱯᱮ ᱧᱮᱞᱮᱫ ᱠᱟᱱ, ᱱᱚᱣᱟ ᱨᱳᱰ ᱫᱚ ᱦᱟᱱᱛᱮ ᱪᱟᱞᱟᱣᱱᱟ ᱵᱷᱚᱜᱽᱱᱟᱰᱤ ᱵᱟᱹᱨᱦᱟᱹᱴ ᱥᱟᱦᱮᱵᱽᱜᱚᱸᱡᱽ ᱥᱮᱫ᱾ ᱟᱨ ᱱᱚᱜᱼᱚ ᱱᱚᱣᱟ ᱱᱟᱠᱷᱟ ᱨᱳᱰ ᱯᱮ ᱧᱮᱞᱮᱫ ᱠᱟᱱ, ᱱᱚᱣᱟ ᱱᱟᱠᱷᱟ ᱫᱚ ᱱᱚᱛᱮ ᱪᱟᱞᱟᱣᱱᱟ, ᱯᱟᱹᱠᱩᱲ ᱥᱮᱫ ᱪᱟᱞᱟᱣᱱᱟ᱾ ᱟᱨ ᱱᱚᱣᱟ ᱱᱚᱛᱮ ᱪᱟᱞᱟᱣ ᱠᱟᱱᱟ ᱫᱟᱹᱱᱮ ᱥᱟᱭᱤᱰ, ᱱᱚᱛᱮ ᱠᱟᱱᱟ ᱫᱩᱢᱠᱟ᱾ ᱟᱨ ᱩᱱᱤᱜᱮ ᱮᱱᱟᱱ 10 ᱢᱤᱱᱤᱴ ᱜᱟᱱ ᱥᱮᱫ ᱱᱚᱸᱰᱮ ᱦᱮᱡ ᱠᱟᱛᱮᱧ ᱦᱩᱭᱱᱟ, ᱛᱤᱨᱮ ᱱᱟᱦᱟᱜ ᱦᱤᱡᱩᱜ ᱠᱟᱱᱟ ᱱᱚᱸᱰᱮ, ᱮᱱᱟᱱ ᱠᱷᱚᱱ ᱤᱧ ᱣᱮᱴ ᱵᱟᱲᱟᱭᱮᱫᱟ᱾ ᱟᱨ ᱱᱚᱜᱼᱚ ᱱᱚᱣᱟ ᱦᱚᱲᱮᱡ ᱠᱟᱱᱟ, ᱱᱚᱸᱰᱮ ᱯᱮ ᱧᱮᱞ ᱫᱟᱲᱮᱭᱟᱜᱼᱟ, ᱱᱚᱜᱼᱚ ᱱᱚᱣᱟ ᱦᱚᱲᱮᱡ᱾ ᱟᱨ ᱛᱤᱨᱮ ᱦᱤᱡᱩᱜᱼᱟ, ᱮᱱᱟᱱ ᱠᱷᱚᱱ ᱤᱧ ᱠᱚᱭᱚᱜ ᱞᱟᱸᱜᱟ ᱪᱟᱵᱟᱭᱮᱱᱟ, ᱵᱟᱭ ᱦᱤᱡᱩᱜ ᱠᱟᱱᱟ ᱦᱚᱸ᱾ ᱯᱷᱳᱱᱟᱹᱧ ᱠᱟᱱᱟ ᱠᱚ ᱵᱚᱞᱮ ᱩᱥᱟᱹᱨᱟ ᱦᱤᱡᱩᱜ ᱢᱮ, ᱟᱨ ᱛᱤᱨᱮ ᱩᱠᱩᱨᱤᱡ ᱵᱟᱭ ᱦᱤᱡᱩᱜ ᱠᱟᱱᱟ ᱦᱚᱸ ᱚᱠᱟ ᱥᱮᱫ ᱨᱮ᱾